ᱟᱨ ᱱᱚᱰᱮ ᱵᱤᱧ ᱢᱮᱱᱟᱭ ᱱᱚᱣᱟ ᱫᱷᱤᱨᱤ ᱞᱟᱛᱟᱨ ᱨᱮ, ᱩᱱᱤ ᱜᱮᱞᱮ ᱧᱮᱞᱮ ᱠᱟᱱᱟ᱾ ᱟᱨ ᱪᱤᱞᱤ ᱠᱟᱱᱟᱭ, ᱟᱭᱳ ᱵᱟᱭ ᱴᱷᱤᱠᱟᱹ ᱫᱟᱲᱮ ᱠᱟᱜ, ᱟᱞᱮ ᱫᱚ ᱪᱤᱠᱟᱹᱞᱮ ᱴᱷᱤᱠᱟᱹᱭᱮᱭᱟ? ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱛᱮᱦᱮᱧ ᱟᱨ ᱢᱤᱫᱴᱮᱱ ᱱᱚᱣᱟ ᱵᱞᱚᱜ ᱵᱷᱤᱰᱤᱭᱳ, ᱡᱚᱛᱚ ᱠᱚᱜᱮ ᱥᱟᱹᱜᱩᱱ ᱫᱟᱨᱟᱢ ᱥᱮᱛᱟᱜ᱾ ᱟᱨ ᱫᱟᱜ ᱧᱩᱨ ᱟᱭ ᱯᱩᱥᱩᱨ ᱯᱩᱥᱩᱨ ᱱᱚᱜᱼᱚᱭ᱾ ᱛᱚ 6:30 ᱥᱟᱰᱮ ᱠᱟᱱᱟ ᱟᱨ ᱫᱟᱜ ᱧᱩᱨ ᱟᱭ ᱯᱩᱥᱩᱨ ᱯᱩᱥᱩᱨ ᱱᱚᱜᱼᱚᱭ, ᱞᱚᱦᱚᱫ ᱟᱠᱟᱱᱟ᱾ ᱪᱚᱞᱚ ᱤᱧ ᱩᱛᱩᱧ ᱪᱚᱸᱫᱟᱭ ᱞᱟᱹᱜᱤᱫ, ᱦᱮᱸ ᱥᱮ᱾ ᱟᱨ ᱱᱚᱜᱼᱚᱭ ᱤᱧ ᱩᱛᱩ ᱤᱧ ᱱᱚᱜᱼᱚ ᱱᱚᱣᱟ ᱟᱹᱞᱩ, ᱜᱷᱟᱸᱜᱽᱨᱟ ᱟᱨ ᱵᱟᱸᱫᱷᱟ ᱠᱚᱯᱤ᱾ ᱟᱨ ᱱᱚᱛᱮ ᱨᱮ ᱱᱚᱜᱼᱚᱭ ᱛᱟᱨᱤ ᱥᱟᱢᱟᱝ ᱴᱷᱤᱠ ᱠᱟᱛᱮ ᱵᱮᱱᱟᱣ ᱠᱟᱛᱮ ᱱᱚᱰᱮ ᱱᱟᱜ ᱤᱧ ᱠᱟᱹᱴᱤᱡ᱾ ᱪᱚᱞᱚ ᱛᱚᱵᱮ ᱱᱤᱛᱚᱜ ᱱᱚᱣᱟ ᱠᱚ ᱤᱥᱤᱱ ᱞᱮᱜᱮ᱾ ᱛᱚ ᱱᱤᱛᱚᱜ ᱱᱚᱛᱮ ᱨᱮ ᱢᱮᱱᱟᱜ ᱞᱤᱧᱟ, ᱱᱩᱠᱩ ᱥᱤᱢ ᱠᱚ ᱪᱮᱫ ᱞᱮᱠᱟ᱾ ᱟᱨ ᱱᱚᱜᱼᱚ ᱱᱟ ᱫᱷᱤᱨᱤ ᱞᱟᱛᱟᱨ ᱨᱮ, ᱤᱫᱷᱟᱨ ᱱᱚᱛᱮ ᱜᱮ ᱢᱮᱥᱮ, ᱱᱚᱛᱮ ᱜᱮ ᱢᱮᱥᱮ, ᱵᱟᱭ ᱧᱮᱞᱚᱜ ᱠᱟᱱᱟ᱾ ᱱᱚᱜᱼᱚ ᱱᱟ ᱫᱷᱤᱨᱤ ᱞᱟᱛᱟᱨ ᱨᱮ ᱵᱤᱧ ᱢᱮᱱᱟᱭᱟ᱾ ᱱᱚᱜᱼᱚ ᱚᱸᱰᱮ ᱧᱮᱞᱚᱜ ᱠᱟᱱᱟ ᱥᱮ ᱵᱟᱹᱵᱩ, ᱱᱚᱜᱼᱚᱭ ᱛᱚᱨᱮ ᱱᱚᱜᱼᱚᱭ ᱠᱚᱭᱚᱜ ᱞᱟᱜᱟᱱ ᱤᱭᱟᱹ ᱠᱟᱜ ᱧᱮᱞᱮ ᱠᱟᱱᱟ᱾ ᱛᱚ ᱟᱭᱳ ᱚᱱᱛᱮ ᱨᱮ ᱴᱷᱮᱸᱜᱟ ᱟᱹᱜᱩ ᱪᱟᱞᱟᱣ ᱠᱟᱱᱟ ᱯᱮ, ᱧᱮᱞᱮᱭᱟ ᱵᱚᱱ ᱦᱟᱸᱜ ᱛᱤᱱᱟᱹᱜ ᱥᱮᱬᱟ ᱦᱮᱸ ᱥᱮ᱾ ᱥᱤᱢ ᱠᱚ ᱱᱚᱜᱼᱚ ᱱᱟ ᱠᱚᱨᱮ ᱠᱚ ᱟᱹᱛᱤᱧ ᱵᱟᱲᱟᱭ ᱠᱟᱱᱟ, ᱱᱩᱠᱩ ᱞᱟᱜᱟ ᱠᱟᱭ ᱵᱚᱱ ᱦᱟᱱᱛᱮ᱾ ᱦᱚᱲ ᱠᱚ ᱱᱚᱣᱟ ᱠᱚᱨᱮ, ᱟᱞᱮ ᱱᱚᱜᱼᱚ ᱱᱟ ᱠᱚᱨᱮ ᱜᱮᱞᱮ ᱛᱟᱦᱮᱱᱟ, ᱱᱚᱣᱟ ᱠᱚᱨᱮ᱾ ᱠᱷᱟᱱ ᱡᱟᱹᱯᱩᱫ ᱱᱮᱛᱟᱨ ᱫᱤᱱ ᱫᱚ ᱦᱤᱡᱩᱜ ᱜᱮᱭᱟ ᱠᱚ᱾ ᱟᱨ ᱱᱚᱰᱮ ᱵᱤᱧ ᱢᱮᱱᱟᱭ ᱱᱚᱣᱟ ᱫᱷᱤᱨᱤ ᱞᱟᱛᱟᱨ ᱨᱮ, ᱩᱱᱤ ᱜᱮᱞᱮ ᱧᱮᱞᱮ ᱠᱟᱱᱟ᱾ ᱟᱨ ᱪᱤᱞᱤ ᱠᱟᱱᱟᱭ, ᱟᱭᱳ ᱵᱟᱭ ᱴᱷᱤᱠᱟᱹ ᱫᱟᱲᱮ ᱠᱟᱜ, ᱟᱞᱮ ᱫᱚ ᱪᱤᱠᱟᱹᱞᱮ ᱴᱷᱤᱠᱟᱹᱭᱮᱭᱟ? ᱪᱤᱞᱤ ᱵᱤᱧ ᱠᱟᱱᱟ? ᱯᱩᱸᱰ ᱯᱩᱸᱰ ᱜᱮ᱾ ᱟᱭ ᱵᱚᱫᱢᱟᱥ, ᱟᱹᱰᱤ ᱢᱟᱨᱟᱝ ᱟᱭ᱾ ᱟᱨ ᱩᱱᱤ ᱜᱮ ᱚᱸᱰᱮ ᱴᱷᱮᱱ ᱧᱮᱞ ᱞᱮᱫᱮ ᱢᱟᱲᱟᱝ ᱴᱷᱮᱱ᱾ ᱯᱷᱟᱫᱟ ᱮᱞᱟ ᱯᱮ ᱫᱷᱤᱨᱤ ᱞᱟᱛᱟᱨ ᱨᱮ᱾ ᱟᱭ ᱯᱩᱸᱰ ᱜᱮ ᱵᱟᱝ ᱧᱮᱞᱮ ᱠᱟᱱᱟ᱾ ᱟᱭᱳ ᱜᱮ ᱵᱟᱭ ᱴᱷᱤᱠᱟᱹ ᱫᱟᱲᱮᱭᱟᱭ ᱠᱟᱱᱟ ᱪᱤᱞᱤ ᱵᱤᱧ ᱠᱟᱱᱟ᱾ ᱦᱚᱲᱢᱚ ᱨᱮ ᱪᱤᱠᱟᱢ ᱴᱷᱤᱠᱟᱹᱭᱮᱭᱟ? ᱟᱨ ᱟᱞᱮ ᱪᱤᱠᱟᱞᱮ ᱴᱷᱤᱠᱟᱹᱭᱟ ᱪᱤᱞᱤ ᱵᱤᱧ ᱠᱟᱱᱟᱭ? ᱞᱟᱜᱟ ᱠᱟᱭᱟᱞᱮ ᱦᱮᱸ ᱥᱮ, ᱥᱤᱢ ᱠᱚ ᱢᱮᱱᱟᱜ ᱠᱚᱣᱟ, ᱵᱟᱠᱷᱟᱱ ᱡᱚᱢ ᱠᱟᱱ ᱩᱱᱠᱩ ᱱᱚᱣᱟ ᱠᱚᱨᱮ ᱥᱤᱢ ᱟᱹᱰᱤ ᱥᱚᱠᱛᱚ᱾ ᱥᱮᱛᱟᱜ ᱥᱮᱛᱟᱜ ᱨᱮ ᱟᱨ ᱮᱱᱟᱱ ᱫᱟᱜ ᱠᱮᱜᱼᱟᱭ᱾ ᱟᱨ ᱥᱤᱢ ᱛᱷᱤᱛ ᱟᱠᱟᱫ ᱠᱚᱣᱟᱭ, ᱚᱱᱟ ᱞᱟᱹᱜᱤᱫ ᱱᱚᱣᱟ ᱠᱚᱨᱮ ᱤᱭᱟᱹ ᱵᱟᱲᱟᱜ ᱠᱟᱱᱟᱭ᱾ ᱢᱟᱪᱮ ᱥᱤᱢᱮ ᱛᱷᱤᱛ ᱟᱠᱟᱫ ᱠᱚᱣᱟ ᱥᱮ? ᱚᱱᱟ ᱞᱟᱹᱜᱤᱫ᱾ ᱟᱨ ᱞᱟᱜᱟᱭᱮᱭᱟᱞᱮ ᱟᱯᱮ᱾ ᱦᱤᱞᱟᱹᱜ ᱠᱟᱱᱟᱭ᱾ ᱱᱚᱰᱮ ᱵᱤᱧ ᱢᱮᱱᱟᱭᱟ, ᱟᱞᱚᱢ ᱤᱭᱟᱹᱭᱟ᱾ ᱦᱤᱞᱟᱹᱜ ᱠᱟᱱᱟ ᱢᱟ ᱚᱱᱮ᱾ ᱱᱚᱜᱼᱚᱭ ᱛᱟᱹᱨᱤ᱾ ᱚᱸᱰᱮ᱾ ᱚᱸᱰᱮ ᱜᱮ ᱯᱤᱴᱤ ᱛᱷᱤᱨ ᱟᱠᱟᱱᱟᱭ᱾ ᱱᱚᱰᱮ ᱯᱷᱟᱫᱟ ᱢᱮᱥᱮ, ᱱᱚᱣᱟ ᱴᱷᱮᱱ, ᱱᱚᱣᱟ ᱴᱷᱮᱱ, ᱱᱚᱣᱟ, ᱦᱳᱭ, ᱦᱳᱭ, ᱦᱳᱭ᱾ ᱯᱷᱟᱫᱟ, ᱯᱷᱟᱫᱟ ᱢᱮ, ᱯᱩᱨᱟᱹ ᱯᱷᱟᱫᱟ ᱢᱮ, ᱯᱷᱟᱫᱟ ᱢᱮ᱾ ᱱᱚᱛᱮ, ᱱᱚᱛᱮ, ᱱᱚᱛᱮ ᱯᱷᱟᱫᱟ ᱢᱮ, ᱱᱚᱛᱮ, ᱱᱚᱛᱮ ᱯᱷᱟᱫᱟ ᱢᱮ, ᱱᱚᱣᱟ, ᱱᱚᱣᱟ, ᱱᱚᱣᱟ ᱯᱷᱟᱫᱟ ᱢᱮ᱾ ᱯᱷᱟᱫᱟ ᱢᱮ, ᱯᱷᱟᱫᱟ ᱢᱮ᱾ ᱦᱤᱞᱟᱹᱜ ᱠᱟᱱᱟᱭ᱾ ᱩᱱᱤ ᱛᱟᱹᱨᱤ ᱞᱟᱛᱟᱨ ᱨᱮ ᱢᱮᱱᱟᱭᱟ᱾ ᱟᱨ ᱚᱱᱟ ᱦᱚᱸ ᱯᱷᱟᱫᱟᱭ ᱢᱮ, ᱚᱱᱟ ᱦᱚᱸ ᱯᱷᱟᱫᱟᱭ ᱢᱮ, ᱚᱱᱟ᱾ ᱢᱟ, ᱦᱟᱯᱮ, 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 ᱦᱟᱯᱮ᱾ ᱱᱚᱜᱼᱚᱭ ᱛᱟᱹᱨᱤᱡ ᱱᱚᱜᱼᱚ ᱱᱚᱰᱮ᱾ ᱱᱚᱜᱼᱚᱭ ᱛᱟᱹᱨᱤᱡ, ᱧᱮᱞ ᱧᱟᱢᱚᱜ ᱠᱟᱱᱟ? ᱱᱚᱜᱼᱚᱭ᱾ ᱱᱚᱣᱟ ᱯᱷᱟᱫᱟ, ᱱᱩᱠᱩ ᱯᱷᱟᱫᱟ ᱠᱚ ᱢᱮᱥᱟ᱾ ᱟᱢ ᱵᱟᱹᱧ ᱵᱟᱡᱟᱣ ᱢᱮᱭᱟ? ᱤᱧ ᱪᱮᱫ, ᱤᱧ ᱫᱚ ᱟᱞᱚᱢ ᱵᱟᱡᱟᱣᱤᱧᱟ᱾ ᱚᱠᱚᱭ ᱩᱱᱤ? ᱞᱟᱛᱟᱨ ᱠᱟᱱᱟᱭ᱾ ᱵᱤᱧ ᱦᱚᱸ ᱵᱟᱭ ᱴᱷᱤᱠᱟᱹᱭ ᱠᱟᱱᱟᱭ᱾ ᱠᱟᱱᱟᱭ ᱨᱮ, ᱚᱰᱚᱠ ᱠᱟᱱᱟᱭ, ᱚᱰᱚᱠ ᱠᱟᱱᱟᱭ᱾ ᱯᱩᱨᱟᱹ ᱚᱠᱟ ᱥᱮᱱ ᱚᱰᱚᱠ ᱠᱟᱱᱟᱭ? ᱦᱮᱸ, ᱛᱚ ᱵᱚᱞᱚ ᱮᱱᱟ᱾ ᱚᱰᱚᱠ ᱮᱱᱟᱭ ᱱᱚᱛᱮ᱾ ᱫᱟᱹᱲ ᱮᱫᱟᱭ᱾ ᱩᱱᱤ, ᱩᱱᱤ, ᱩᱱᱤ᱾ ᱰᱚᱸᱰᱚ ᱦᱟᱭ ᱨᱮ, ᱛᱤᱨᱮ ᱟᱞᱚᱢ ᱦᱤᱞᱟᱹᱣᱮᱫᱼᱟ ᱩᱱᱤ᱾ ᱥᱮ ᱡᱟᱹᱢᱵᱽᱲᱩ ᱦᱚᱯᱚᱱ ᱠᱟᱱᱟᱭ, ᱡᱟᱹᱢᱵᱽᱲᱩ ᱦᱚᱯᱚᱱ ᱠᱟᱱᱟᱭ ᱯᱟᱞᱮ᱾ ᱪᱤᱞᱤ ᱠᱟᱱ ᱪᱚ ᱦᱟᱱᱛᱮ ᱪᱟᱞᱟᱣ ᱮᱱᱟ᱾ ᱦᱩᱰᱤᱧᱤᱡ ᱠᱟᱱᱟᱭ, ᱡᱟᱹᱢᱵᱽᱲᱩ ᱦᱚᱯᱚᱱ ᱠᱟᱱᱟᱭ᱾ ᱦᱟᱱᱛᱮ ᱪᱟᱞᱟᱣ ᱮᱱᱟ, ᱱᱤᱛᱚᱜ ᱨᱮ ᱦᱟᱱᱛᱮ, ᱦᱟᱱᱛᱮ᱾ ᱦᱟᱱᱛᱮ, ᱦᱟᱱᱛᱮ ᱪᱟᱞᱟᱣ ᱮᱱᱟ᱾ ᱦᱟᱱᱛᱮ᱾ ᱛᱚ ᱦᱟᱱᱛᱮ ᱧᱮᱞ ᱢᱮᱥᱮ, ᱦᱟᱱᱛᱮ ᱧᱮᱞ ᱢᱮᱥᱮ᱾ ᱦᱟᱱᱛᱮ ᱜᱟᱡᱟᱲ ᱜᱮ, ᱦᱩᱰᱤᱧ ᱧᱮᱞᱚᱜᱼᱟ, ᱵᱟᱭ ᱧᱮᱞᱚᱜᱼᱟ᱾ ᱪᱟᱞᱟᱣ ᱮᱱᱟ, ᱦᱟᱱᱛᱮ ᱫᱟᱹᱲ ᱠᱮᱜᱼᱟᱭ᱾ ᱟᱢ ᱵᱟᱢ ᱵᱚᱛᱚᱨᱚᱜ ᱠᱟᱱᱟ? ᱦᱮᱸ? ᱢᱟᱞᱟ ᱢᱮᱭᱟᱭ᱾ ᱛᱷᱟᱯᱟᱜ ᱢᱟᱨ ᱫᱮᱸᱜᱮ, ᱰᱚᱨᱟ ᱢᱮᱭᱟᱭ᱾ ᱛᱷᱟᱯᱟᱜ ᱢᱟᱨ ᱫᱮᱸᱜᱮ ᱢᱮᱱᱟᱭ᱾ ᱦᱮᱸ? ᱪᱤᱠᱟᱹ? ᱢᱟᱞᱟ ᱠᱚᱣᱟᱭ? उसको दीवार में उसको ठाक ठाक मारूंगा ना, मर जाएगा। ᱳᱭ ᱛᱚ ᱢᱟᱞᱟ ᱛᱤᱨᱩᱵ ᱠᱚᱣᱟᱭ, ᱢᱟᱞᱟ ᱥᱟᱱᱟᱭ, ᱢᱟᱞᱟ ᱥᱟᱱᱟᱭ ᱠᱟᱱᱟ᱾ नहीं तो उसको ᱢᱮᱱᱟᱭ ᱛᱟᱞᱮ ᱵᱟᱹᱵᱩ ᱠᱚᱲᱟ ᱟᱨ ᱪᱟᱞᱟᱣ ᱮᱱᱟᱭ ᱚᱯᱷᱤᱥ᱾ ᱛᱚ ᱤᱧᱟᱹᱜ ᱯᱚᱪᱷᱟ᱾ ᱮᱱᱟᱝ ᱵᱟᱝ ᱡᱚᱢ ᱟᱠᱟᱫ᱾ ᱟᱨ ᱵᱟᱹᱧ ᱡᱚᱢ ᱟᱠᱟᱫ ᱫᱚ᱾ ᱤᱧ ᱜᱮ ᱛᱤᱱᱟᱹᱜ ᱯᱮ ᱡᱚᱢᱟ? ᱪᱚᱞᱚ, ᱱᱤᱛᱚᱜ ᱫᱚᱧ ᱯᱚᱪᱷᱟ ᱞᱮᱜᱮ᱾ ᱟᱨ ᱴᱟᱭᱤᱢ ᱛᱤᱱᱟᱹᱜ ᱥᱟᱰᱮ ᱠᱟᱱᱟ ᱱᱮ? 10:15 ᱦᱩᱭᱮᱱ ᱜᱮᱭᱟ᱾ ᱯᱚᱱᱮ᱾ ᱯᱚᱱᱮ᱾ ᱟᱨ ᱤᱧ ᱱᱚᱣᱟ ᱫᱷᱤᱨᱤ ᱨᱮ ᱞᱮᱵᱮᱫ ᱠᱟᱛᱮ ᱜᱤᱧ ᱟᱬᱜᱚᱱᱟ, ᱦᱮᱸ ᱥᱮ, ᱡᱟᱣᱜᱮ ᱱᱚᱛᱮ ᱨᱤᱧ ᱵᱟᱨᱟᱥᱚᱜᱼᱟ᱾ ᱵᱟᱨᱟᱥᱚᱜ ᱠᱟᱱᱟ, ᱦᱮᱸ ᱥᱮ᱾ ᱱᱩᱭ ᱯᱟᱸᱡᱟ ᱟᱠᱟᱫᱤᱧ, ᱧᱮᱞᱮ ᱠᱟᱹᱱᱟᱹᱧ ᱟᱨᱚ᱾ ᱱᱚᱛᱮ ᱱᱚᱜᱼᱚ ᱱᱟ ᱠᱚᱨᱮ ᱯᱩᱨᱟᱹ ᱜᱟᱡᱟᱲ ᱟᱠᱟᱱᱟ ᱥᱮ᱾ ᱩᱱᱤ ᱵᱤᱧ ᱟᱢᱟᱜ ᱯᱤᱪᱷᱮ ᱨᱮ᱾ ᱟᱭ, ᱵᱚᱛᱚᱨ ᱦᱚᱪᱚᱧ ᱠᱟᱱᱟ ᱟᱹᱰᱤ ᱜᱟᱱ ᱜᱮ᱾ ᱮᱢᱟᱹᱧ᱾ ᱱᱚᱣᱟ ᱠᱚ ᱜᱟᱡᱟᱲ ᱢᱟᱥᱮ ᱯᱩᱨᱟᱹ ᱧᱮᱞᱚᱜ ᱠᱟᱱᱟ, ᱱᱩᱠᱩ ᱥᱤᱢ ᱢᱟ ᱠᱚ ᱟᱹᱛᱤᱧ ᱠᱟᱱᱟ ᱠᱚ᱾ नहीं तो हम वहाँ से डर जाएंगे। वो क्या है? दौड़ो। चलिए भागेंगे। चलो, चलिए, डर जाएंगे। पीछे में है। ᱱᱚᱛᱮ ᱨᱤᱧ ᱵᱟᱨᱟᱥᱚᱜ ᱠᱟᱱᱟ, इतना डर कुछ नहीं है। ᱰᱚᱵ ᱱᱚᱝᱠᱟ ᱛᱮ ᱫᱟᱹᱲ ᱠᱮᱜᱼᱟᱭ᱾ ᱚᱱᱟ ᱴᱷᱮᱱ ᱛᱟᱦᱮᱸ ᱠᱟᱱᱟ, ᱩᱱᱤ ᱵᱤᱴᱤ ᱡᱟᱦᱟᱸ ᱨᱮ ᱛᱤᱸᱜᱩ ᱟᱠᱟᱱᱟ, ᱚᱱᱟ ᱫᱷᱤᱨᱤ ᱞᱟᱛᱟᱨ ᱚᱸᱰᱮ ᱢᱮᱱᱟᱜᱼᱟ᱾ ᱚᱱᱠᱟᱛᱮ, ᱱᱚᱝᱠᱟᱛᱮ ᱫᱟᱹᱲ ᱠᱮᱜᱼᱟᱭ ᱥᱮ, ᱱᱚᱝᱠᱟᱛᱮ, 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 ᱱᱚᱛᱮ ᱪᱟᱞᱟᱣ ᱮᱱᱟ, ᱱᱚᱜᱼᱚ ᱱᱚᱛᱮ ᱪᱟᱞᱟᱣ ᱮᱱᱟ᱾ ᱱᱚᱣᱟ ᱥᱟᱹᱨᱩ ᱥᱟᱠᱟᱢ ᱚᱸᱰᱮ ᱢᱮᱱᱟᱜᱼᱟ ᱥᱮ, ᱚᱱᱟ ᱥᱟᱹᱨᱩ ᱢᱤᱫ ᱫᱤᱱ ᱩᱛᱩᱭ ᱦᱩᱭᱩᱜᱼᱟ, ᱛᱤᱥ ᱦᱤᱞᱳᱜ ᱩᱛᱩᱭ ᱦᱩᱭᱩᱜᱼᱟ ᱚᱱᱟ᱾ ᱥᱟᱹᱨᱩ ᱤᱭᱟᱹ ᱩᱛᱩᱭᱟ, ᱚᱱᱮ ᱜᱮᱞᱮ ᱤᱭᱟᱹ ᱛᱟᱦᱮᱱ ᱫᱚ᱾ ᱟᱨ ᱚᱱᱮ ᱟᱞᱮ ᱚᱲᱟᱜ ᱢᱤᱫ ᱫᱤᱱ ᱩᱭᱦᱟᱹᱨᱟᱹᱧ ᱚᱲᱟᱜ ᱨᱮᱱᱟᱜ ᱴᱩᱨ ᱠᱚᱨᱟᱣ ᱜᱮ, ᱟᱭ ᱡᱚᱢ ᱠᱟᱛᱮ ᱚᱰᱚᱠ ᱠᱟᱱᱟᱭ ᱱᱤᱛ ᱨᱮ᱾ ᱟᱨ ᱱᱤᱛ ᱨᱮ ᱦᱟᱱᱛᱮ ᱨᱮ ᱫᱚᱵᱚ, ᱫᱚᱵᱚ ᱛᱟᱞᱮ᱾ ᱚ, ᱪᱤᱠᱟᱹᱭᱮᱫᱼᱟ ᱩᱱᱤ ᱛᱟᱹᱨᱤᱡ? ᱮ ᱫᱚᱵᱚ, ᱩᱱᱤ ᱡᱚᱢ ᱞᱟᱜᱟᱱ ᱚᱰᱚᱠ ᱠᱟᱱᱟᱭ, ᱡᱚᱢᱟᱜ ᱠᱚ ᱯᱟᱱᱛᱮ ᱵᱟᱲᱟᱭᱮᱫᱼᱟ᱾ ᱵᱟᱪᱟ, ᱛᱚ ᱚᱱᱟ ᱥᱮᱛᱟᱜ ᱥᱮᱛᱟᱜ ᱡᱚᱛᱚ ᱞᱟᱜᱟᱱ ᱡᱚᱢ ᱠᱟᱛᱮ, ᱡᱚᱢ ᱞᱟᱜᱟᱱ ᱠᱚ ᱚᱰᱚᱠᱚᱜ ᱜᱮᱭᱟ᱾ ᱟᱨ ᱩᱱᱤ ᱠᱟᱹᱞᱤ ᱛᱟᱞᱮ ᱦᱮᱡ ᱮᱱᱟᱭ᱾ ᱵᱟᱹᱱᱩᱜᱼᱟ, ᱫᱟᱹᱲ ᱠᱮᱫᱟ ᱚᱠᱟ ᱥᱮᱫ ᱪᱚᱝ᱾ ᱚᱠᱟ ᱥᱮᱫ ᱫᱟᱹᱲ ᱠᱮᱫᱟ? ᱩᱱᱠᱩ ᱪᱟᱨᱟ ᱡᱚᱢ ᱚᱰᱚᱠᱚᱜᱼᱟ ᱠᱚ ᱥᱮᱛᱟᱜ ᱥᱮᱛᱟᱜ ᱥᱮ᱾ ᱫᱟᱹᱲ ᱠᱮᱫᱟᱭ ᱫᱚᱢᱮ ᱥᱚᱠᱛᱚ᱾ ᱟᱨ ᱚᱱᱛᱮ ᱨᱮᱜᱮ ᱱᱟᱜ ᱵᱩᱥᱛᱤ ᱟᱠᱟᱱᱟ, ᱵᱩᱥᱛᱤ ᱫᱚ ᱵᱟᱭ᱾ ᱟᱨ ᱱᱩᱠᱩ ᱱᱚᱰᱮ ᱥᱤᱢ, ᱱᱚᱣᱟ ᱠᱚᱨᱮ ᱜᱮ ᱥᱤᱢ ᱠᱚ ᱛᱟᱦᱮᱱᱟ, ᱱᱩᱠᱩ ᱥᱤᱢ ᱵᱩᱥᱟᱹᱜ ᱠᱚ ᱛᱟᱞᱮ, ᱥᱤᱢ ᱥᱟᱺᱰᱤ ᱛᱟᱞᱮ, ᱟᱨ ᱱᱚᱛᱮ ᱨᱮ ᱦᱚᱯᱚᱱ ᱠᱚ ᱢᱮᱱᱟᱜ ᱠᱚᱣᱟ᱾ ᱟᱨ ᱱᱚᱜᱼᱚᱭ ᱵᱟᱦᱟ᱾ ᱟᱨ ᱩᱱᱤ ᱛᱟᱹᱨᱤ ᱠᱟᱹᱞᱤ ᱚᱸᱰᱮ ᱫᱩᱲᱩᱵ ᱟᱠᱟᱱᱟᱭ᱾ ᱪᱩᱯᱤ ᱪᱮᱫ ᱞᱮᱠᱟᱭ ᱦᱤᱞᱟᱹᱭ ᱩᱱᱤ ᱛᱟᱹᱨᱤ᱾ ᱫᱟᱹᱲ ᱠᱮᱜᱼᱟᱭ᱾ ᱫᱟᱹᱲ ᱠᱮᱜᱼᱟᱭ ᱠᱟᱹᱞᱤ ᱦᱟᱱᱛᱮ᱾ ᱵᱟᱲᱟᱭ ᱠᱟᱱ, ᱧᱮᱞ ᱢᱮᱥᱮ ᱩᱱᱤ᱾ ᱫᱟᱹᱲ ᱵᱟᱲᱟᱭ ᱠᱟᱱᱟ ᱩᱱᱤ᱾ हेलो गाइस, देखिए, डिंग डोंग। हेलो गाइस, देखिए, हम लोग क्या कर रहे हैं, गड्ढा में आए हैं, सांप को देखने के लिए आए हैं गाइस। मम्मी, देखो, अमरूद का पेड़, आंवला का पेड़ है, एला। ᱟᱨ ᱧᱮᱞ ᱵᱤᱱ, ᱱᱚᱜᱼᱚ ᱱᱚᱰᱮ ᱧᱮᱞ ᱫᱮ, ᱱᱚᱣᱟ ᱥᱤᱸᱫᱟᱹᱨᱤ ᱫᱟᱨᱮ ᱱᱚᱰᱮ ᱯᱮᱴᱮᱡ ᱮᱱᱟ᱾ ᱱᱚᱝᱠᱟ ᱥᱮᱛᱟᱜ ᱥᱮᱛᱟᱜ ᱫᱟᱹᱛᱟᱹᱱᱤ ᱡᱚᱠᱷᱚᱡ ᱢᱟ ᱱᱚᱰᱮᱧ ᱞᱮᱵᱮᱫ ᱮᱜᱼᱟ ᱢᱮᱱᱛᱮ ᱱᱚᱣᱟ ᱴᱷᱮᱱ ᱦᱟᱱᱛᱮ ᱫᱟᱹᱲ ᱜᱚᱫ ᱠᱟᱱᱟᱭ᱾ ᱪᱚᱞᱚ, ᱱᱩᱭ ᱤᱧ ᱥᱟᱞᱟᱜ ᱛᱮ ᱯᱟᱸᱡᱟᱭᱤᱧ᱾ देखो, यहाँ घुसा था। ᱱᱚᱝᱠᱟ ᱞᱮᱵᱮᱫ ᱠᱟᱛᱮ ᱱᱚᱰᱮ ᱞᱮ ᱯᱟᱨᱚᱢᱚᱜᱼᱟ᱾ ᱟᱫᱚ ᱱᱚᱜᱼᱚᱭ ᱵᱨᱟᱥ ᱦᱩᱭ ᱠᱟᱛᱮ ᱱᱤᱛᱚᱜ ᱫᱚ ᱱᱟᱥᱛᱟ ᱦᱩᱭᱩᱜ ᱠᱟᱱᱟ᱾ ᱟᱨ ᱛᱮᱦᱮᱧ ᱥᱚᱵᱽᱡᱤ ᱟᱹᱰᱤ ᱰᱮᱧᱡᱟᱨ ᱜᱮᱭᱟ᱾ ᱦᱚᱞᱟᱱᱟᱜ ᱟᱹᱞᱩ ᱛᱟᱦᱮᱸ ᱠᱟᱱᱟ, ᱚᱱᱟ ᱟᱹᱞᱩ ᱡᱷᱳᱞ ᱟᱨ ᱠᱩᱸᱫᱽᱨᱤ ᱠᱚ ᱯᱚᱴᱚᱞ ᱠᱚᱛᱮ ᱱᱟᱥᱛᱟ ᱞᱮ ᱦᱩᱭᱩᱜᱼᱟ᱾ ᱥᱤᱵᱤᱞ ᱟᱹᱰᱤ ᱢᱚᱡᱟ᱾ ए, क्या कर रहा है? इधर देखो। सांप है क्या? देखो यार, कौन है? ᱤᱧ ᱠᱟᱹᱱᱟᱹᱧ, ᱤᱧ᱾ क्या पी रहा? ᱦᱮᱸ? ᱨᱟᱱ᱾ ᱠᱷᱟᱹᱞᱤ ᱜᱤᱞᱟᱹᱥ, ᱠᱷᱟᱹᱞᱤ ᱜᱤᱞᱟᱹᱥ ᱯᱤ ᱨᱟ᱾ ᱨᱟᱱ ᱡᱚᱢᱮ᱾ ᱨᱟᱱ ᱡᱚᱢᱮ, ᱨᱟᱱ ᱡᱚᱢ᱾ देखिए। देखिए, ᱤᱧ ᱨᱟᱱ ᱡᱚᱢ ᱤᱧ ᱦᱟᱱᱛᱮ ᱠᱷᱚᱱ᱾ ᱫᱟᱜ ᱤᱧ ᱵᱷᱚᱨᱟᱣ ᱴᱷᱤᱠ ᱟᱠᱟᱫ, ᱱᱤᱛᱚᱜ ᱩᱢ ᱦᱩᱭᱩᱜᱼᱟ ᱛᱮᱦᱮᱧ ᱫᱚ᱾ ᱨᱟᱠᱟᱵ ᱞᱮᱜᱮ, ᱪᱚᱞᱚ, ᱵᱤᱴᱤ ᱛᱟᱹᱠᱤᱱ ᱫᱟᱠᱟ ᱠᱤᱱ ᱡᱚᱢ᱾ ᱫᱟᱜ ᱠᱚᱧ ᱟᱹᱜᱩ ᱯᱮᱨᱮᱡ ᱠᱮᱫᱟ, ᱞᱩᱜᱽᱲᱤᱧ ᱫᱚᱦᱚ ᱟᱠᱟᱫᱟ᱾ ᱛᱮᱦᱮᱧ ᱫᱚ ᱯᱩᱨᱟᱹ ᱵᱮᱥ ᱴᱷᱤᱠ ᱤᱧ ᱩᱢᱩᱜᱼᱟ᱾ ᱯᱮ ᱫᱤᱱ ᱠᱷᱚᱱ ᱵᱟᱹᱧ ᱩᱢ ᱟᱠᱟᱱᱟ ᱥᱮ, ᱚᱱᱟ ᱞᱟᱹᱜᱤᱫ᱾ ᱟᱨ ᱱᱚᱛᱮ ᱨᱮ ᱱᱚᱜᱼᱚᱭ ᱛᱮᱦᱮᱧ ᱫᱟᱜ ᱤᱧ ᱫᱩᱞ ᱠᱟᱜᱼᱟ᱾ ᱱᱩᱠᱩ ᱛᱚᱨᱟ ᱱᱚᱜᱼᱚᱭ ᱥᱟᱠᱟᱢ ᱠᱚ ᱯᱩᱨᱟᱹ ᱜᱚᱥᱚᱜ ᱠᱟᱱᱟ᱾ ᱯᱮ ᱫᱤᱱ ᱠᱷᱚᱱ ᱫᱟᱜ ᱵᱟᱝ ᱫᱩᱞ ᱟᱠᱟᱱᱟ, ᱡᱚᱛᱚ ᱥᱟᱠᱟᱢ ᱜᱚᱥᱚ ᱜᱚᱥᱚ ᱧᱮᱞᱚᱜ ᱠᱟᱱᱟ᱾ ᱫᱟᱜ ᱫᱩᱞ ᱦᱩᱭᱩᱜᱼᱟ ᱛᱮᱦᱮᱧ ᱫᱚ᱾ ᱫᱤᱫᱤ ᱡᱚᱢ ᱞᱮ᱾ ᱛᱮ ᱫᱟᱠᱟ ᱠᱤᱱ ᱡᱚᱢ ᱠᱮᱫ ᱟᱨᱦᱚᱸ ᱯᱟᱸᱡᱟ ᱵᱟᱲᱟᱭᱤᱧᱟ ᱠᱤᱱ᱾ ᱵᱟᱢ ᱡᱚᱢ ᱟᱠᱟᱫᱼᱟ? ᱡᱚᱢ ᱠᱮᱜᱼᱟᱢ, ᱤᱧ ᱠᱟᱹᱴᱤᱡ ᱤᱧ ᱡᱚᱢ ᱠᱮᱜᱼᱟ᱾ ᱨᱚᱦᱚᱲᱚᱜ ᱠᱟᱱᱟ᱾ ᱫᱟᱜ ᱵᱟᱢ ᱫᱩᱞ ᱞᱮᱠᱷᱟᱱ ᱪᱮᱫ ᱞᱮᱠᱟ ᱨᱚᱦᱚᱲᱚᱜᱼᱟ? ᱱᱚᱣᱟ ᱫᱚ ᱴᱷᱤᱠ ᱜᱮᱭᱟ᱾ ᱱᱤᱛᱚᱜ ᱫᱚ ᱵᱟᱦᱟ ᱠᱚᱫᱚ ᱵᱟᱝ ᱵᱟᱦᱟ ᱠᱟᱱᱟ᱾ ᱱᱚᱜᱼᱚᱭ᱾ ᱱᱚᱜᱼᱚᱭ, ᱧᱮᱞ ᱯᱮ᱾ ᱱᱚᱜᱼᱚᱭ ᱛᱟᱹᱨᱤᱡ, ᱱᱚᱜᱼᱚᱭ ᱪᱤᱞᱤ ᱪᱮᱬᱮ ᱠᱟᱱᱟᱭ? ᱜᱷᱟᱣᱲᱟ ᱯᱟᱞᱮᱱ ᱠᱚ ᱢᱮᱛᱟ ᱠᱟᱱᱟ᱾ ᱱᱚᱜᱼᱚ ᱱᱚᱰᱮ ᱱᱟᱯᱟᱭ ᱚᱠᱚᱡ ᱢᱮᱱᱟᱭᱟ᱾ ᱟᱨ ᱱᱚᱰᱮ ᱪᱟᱞᱟᱣᱮᱱᱟ᱾ ᱱᱚᱛᱮ ᱯᱟᱨᱚᱢᱮᱱᱟ ᱱᱩᱭ ᱛᱟᱹᱨᱤᱡ᱾ ᱟᱫᱚ ᱱᱮᱛᱟᱨ ᱨᱮᱱ ᱜᱷᱟᱣᱲᱟ ᱫᱚᱠᱚ ᱵᱷᱮᱜᱟᱨ ᱜᱮᱭᱟ᱾ ᱟᱨ ᱦᱟᱱᱛᱮ ᱫᱟᱹᱲ ᱠᱮᱫ, ᱱᱚᱛᱮ, ᱦᱟᱱᱮ, ᱦᱟᱱᱮ, ᱱᱚᱛᱮ ᱯᱟᱨᱚᱢᱮᱱᱟ᱾ ᱚᱸᱰᱮ ᱜᱮ ᱟᱹᱪᱩᱨ ᱵᱟᱲᱟᱭ ᱠᱟᱱᱟ ᱦᱟᱱᱛᱮ ᱱᱟᱛᱮ᱾ ᱟᱹᱰᱤ ᱢᱚᱡᱟ ᱵᱩᱡᱷᱟᱹᱜᱼᱟ ᱩᱱᱤ ᱜᱷᱟᱣᱲᱟ᱾ ᱟᱨ ᱢᱤᱫᱴᱮᱱ ᱦᱟᱱᱛᱮ ᱨᱮ ᱦᱮᱡ ᱮᱱᱟᱭ᱾ ᱦᱳᱭ, ᱱᱚᱰᱮ ᱪᱮᱫ ᱜᱟᱛᱮ ᱛᱟᱭ᱾ ᱦᱟᱱᱮ ᱢᱩᱱᱜᱟᱹ ᱫᱟᱨᱮ ᱨᱮ᱾ ᱩᱱᱤ ᱫᱚ ᱴᱤᱡ ᱴᱚᱲᱮᱜ ᱠᱟᱱᱟ ᱯᱟᱞᱮ᱾ ᱚ, ᱩᱱᱤ ᱫᱚ ᱴᱤᱡ ᱴᱚᱲᱮᱜ ᱠᱟᱱᱟᱭ᱾ ᱚ, ᱴᱤᱡ ᱴᱚᱲᱮᱜ ᱠᱟᱱᱟᱭ᱾ ᱩᱱᱤ ᱩᱰᱟᱹᱣᱮᱱᱟᱭ᱾ ᱱᱤᱛᱚᱜ ᱜᱮ ᱯᱩᱨᱟᱹ ᱥᱤᱛᱩᱝ ᱠᱮᱫ ᱞᱮᱭᱟ ᱛᱮ ᱦᱟᱱᱟ ᱟᱨᱦᱚᱸ ᱨᱤᱢᱤᱞ ᱜᱚᱫ ᱠᱮᱜᱼᱟ᱾ ᱪᱚᱞᱚ, ᱱᱤᱛᱚᱜ ᱫᱚ ᱜᱟᱱᱫᱟ ᱡᱚᱢᱟᱢ? ᱤᱧ ᱜᱟᱱᱫᱟ ᱠᱚ ᱵᱟᱹᱧ ᱡᱚᱢᱟ᱾ ᱩᱢ ᱦᱩᱭᱩᱜᱼᱟ, ᱪᱚᱞᱚ᱾ ᱟᱨ ᱞᱩᱜᱽᱲᱤ ᱠᱚᱧ ᱟᱹᱜᱩ ᱩᱛᱟᱹᱨ ᱜᱚᱫ ᱠᱮᱜᱼᱟ᱾ ᱯᱩᱥᱩᱨ ᱯᱩᱥᱩᱨ ᱧᱩᱨ ᱠᱮᱜᱼᱟᱭ ᱥᱮ, ᱟᱨ ᱱᱤᱛᱚᱜ, ᱪᱚᱞᱚ, ᱱᱤᱛᱚᱜ ᱫᱚ ᱩᱢ ᱦᱩᱭᱩᱜᱼᱟ᱾ ᱟᱨ ᱛᱮᱦᱮᱧ ᱩᱛᱟᱹᱨ ᱩᱢ ᱠᱟᱛᱮ ᱫᱚ ᱵᱚᱦᱚᱜ ᱠᱚ ᱥᱟᱯᱷᱟ ᱧᱚᱜᱟᱹᱧ᱾ ᱯᱮ ᱫᱤᱱ ᱵᱟᱹᱧ ᱩᱢ ᱟᱠᱟᱱᱟ, ᱢᱟᱫᱟ ᱠᱷᱩᱜ ᱛᱮ ᱥᱮ᱾ ᱦᱳᱭ, ᱟᱫᱚ ᱯᱩᱨᱟᱹ ᱵᱚᱦᱚᱜ ᱠᱚᱧ ᱥᱟᱯᱷᱟᱭᱟ᱾ ᱟᱨ ᱱᱚᱣᱟ ᱩᱵ ᱱᱟᱜ ᱯᱩᱨᱟᱹᱧ ᱜᱮᱫ ᱜᱟᱱᱫᱟ ᱡᱚᱢᱟᱢ? ᱜᱮᱭᱟ᱾ ᱦᱳᱭ, ᱜᱟᱱᱫᱟ ᱠᱚ ᱡᱚᱢᱟ, ᱤᱧ ᱠᱚ ᱜᱟᱱᱫᱟ ᱠᱚ ᱵᱟᱹᱧ ᱡᱚᱢᱟ᱾ ᱧᱮᱞ ᱞᱮᱠᱟᱱ ᱱᱚᱣᱟ ᱯᱩᱨᱟᱹ ᱛᱤᱱᱟᱹᱜ ᱠᱷᱟᱴᱚ ᱮᱱᱟ, ᱛᱤᱱᱟᱹᱜ ᱧᱚᱜ ᱠᱟᱱ ᱦᱤᱡᱩᱜ ᱠᱟᱱᱟ, ᱯᱩᱨᱟᱹ ᱠᱷᱟᱴᱚ, ᱱᱚᱣᱟ ᱱᱩᱱᱟᱹᱜ ᱡᱤᱞᱤᱧ ᱛᱟᱦᱮᱸ ᱠᱟᱱᱟ᱾ ᱛᱚ ᱯᱩᱨᱟᱹ ᱠᱷᱟᱴᱚ᱾ ᱯᱮ ᱫᱤᱱ ᱵᱟᱹᱧ ᱩᱢ ᱞᱮᱱᱟ, ᱪᱮᱫ ᱢᱟᱫᱟ ᱠᱟᱹᱱᱟᱹᱧ ᱥᱚᱠᱛᱚ ᱛᱮ, ᱠᱷᱩᱜ ᱧᱟᱢ ᱞᱮᱫᱟᱹᱧ ᱫᱩᱱᱤᱭᱟᱹ ᱵᱷᱳᱨ ᱨᱮᱱᱟᱜ᱾ ᱠᱷᱩᱜ ᱫᱚ ᱵᱟᱝ ᱪᱟᱵᱟ ᱟᱠᱟᱱᱟ, ᱦᱟᱞᱠᱟ ᱦᱟᱞᱠᱟ᱾ ᱛᱚ ᱫᱤᱱ ᱵᱮᱲᱟ ᱫᱚ ᱩᱱᱟᱹᱜ ᱵᱟᱹᱧ ᱠᱷᱩᱜ ᱠᱟᱱᱟ, ᱛᱤᱱ ᱛᱤᱱ ᱡᱚᱠᱷᱚᱡ ᱪᱚ, ᱞᱮᱠᱤᱱ ᱧᱤᱫᱟᱹ ᱫᱚ ᱠᱷᱩᱜ ᱠᱟᱱᱟ ᱟᱹᱰᱤ ᱥᱚᱠᱛᱚ᱾ ᱨᱟᱱ ᱵᱟᱹᱧ ᱡᱚᱢᱮᱜᱼᱟ ᱥᱮ, ᱫᱮᱥᱤ ᱨᱟᱱᱤᱧ ᱤᱭᱩᱡᱮᱜᱼᱟ᱾ ᱫᱮᱥᱤ ᱨᱟᱱ ᱫᱚ ᱥᱚᱸᱜᱮ ᱫᱚ ᱠᱟᱹᱢᱤ ᱵᱟᱭ ᱮᱢᱟ, ᱠᱟᱹᱢᱤ ᱮᱢ ᱜᱮᱭᱟ, ᱠᱤᱱᱛᱩ ᱟᱹᱰᱤ ᱞᱟᱜᱮ ᱞᱮᱴ ᱞᱟᱜᱟᱜᱼᱟ ᱥᱮ᱾ ᱟᱨ ᱰᱟᱠᱛᱚᱨ ᱨᱟᱱ ᱫᱚ ᱞᱟᱜᱮ ᱦᱩᱱᱟᱹᱝ ᱠᱟᱹᱢᱤ ᱮᱢᱟᱭ, ᱥᱚᱸᱜᱮ ᱡᱚᱢ ᱠᱮᱜᱼᱟᱢ, ᱢᱚᱛᱞᱚᱵ 1 ᱜᱷᱚᱱᱴᱟ, ᱢᱚᱛᱞᱚᱵ 1 ᱫᱤᱱ ᱛᱮᱜᱮ ᱠᱟᱹᱴᱤᱡ ᱠᱚᱢ ᱧᱚᱜᱚᱜᱼᱟ ᱥᱮ᱾ ᱟᱨ ᱱᱚᱣᱟ ᱡᱟᱹᱲᱤ ᱵᱩᱴᱤ ᱫᱚ ᱠᱟᱹᱴᱤᱡ ᱥᱚᱢᱚᱭ ᱞᱟᱜᱟᱜᱼᱟ, ᱟᱨ ᱜᱟᱲᱦᱟ ᱜᱤᱧ ᱧᱩᱭᱮᱜᱼᱟ ᱥᱮ, ᱫᱮᱠᱷᱟᱣ ᱟᱯᱮᱭᱟᱹᱧ ᱦᱟᱸᱜ᱾ ᱟᱹᱭᱩᱵ ᱵᱮᱲᱟ ᱱᱟᱦᱟᱜ ᱧᱩᱭ ᱠᱷᱟᱱ ᱫᱚ, ᱛᱚ ᱢᱤᱫ ᱫᱤᱱ ᱦᱚᱸ ᱵᱟᱹᱧ ᱫᱮᱠᱷᱟᱣᱟ ᱪᱮᱫ ᱪᱮᱫ ᱢᱮᱥᱟ ᱠᱟᱛᱮ ᱜᱟᱲᱟ ᱵᱮᱱᱟᱣ ᱠᱟᱛᱮ ᱧᱩᱭᱮᱫ, ᱞᱮᱠᱤᱱ ᱟᱹᱰᱤ ᱢᱟᱫᱟ ᱠᱚᱛᱤᱧ ᱪᱟᱵᱟᱭᱮᱱᱟ᱾ ᱟᱨ ᱯᱷᱟᱥᱴ ᱨᱮ ᱱᱚᱜᱼᱚ ᱯᱟᱥᱴᱟ ᱞᱩᱛᱩᱨ ᱦᱟᱹᱥᱩ ᱮᱦᱚᱵ ᱠᱤᱫᱤᱧᱟ, ᱱᱚᱜᱼᱚ ᱱᱚᱣᱟ ᱴᱷᱮᱱ, ᱱᱚᱣᱟ ᱴᱷᱮᱱ ᱦᱟᱹᱥᱩ ᱮᱦᱚᱵ ᱠᱤᱫᱤᱧᱟ ᱥᱮ, ᱱᱚᱣᱟ ᱵᱤᱪ ᱨᱮ ᱦᱟᱹᱥᱩ ᱠᱤᱫᱤᱧᱟ᱾ ᱩᱥᱠᱮ ᱵᱟᱫ ᱵᱚᱞᱮ ᱱᱚᱣᱟ ᱱᱚᱰᱮ ᱦᱟᱹᱥᱩ, ᱯᱮ ᱫᱤᱱ ᱦᱟᱹᱥᱩ ᱠᱤᱫᱤᱧᱟ, ᱱᱚᱣᱟ ᱦᱟᱹᱥᱩ ᱤᱭᱟᱹ ᱠᱮ ᱵᱟᱫ ᱥᱮ ᱩᱥᱠᱮ ᱵᱟᱫ ᱢᱟᱫᱟ ᱧᱟᱢ ᱠᱤᱫᱤᱧᱟ, ᱢᱟᱫᱟ ᱧᱟᱢ ᱠᱤᱫᱤᱧᱟ ᱫᱚ ᱛᱟᱭᱚᱢ ᱫᱚ ᱫᱮᱭᱟ ᱠᱚ ᱦᱟᱹᱥᱩ ᱠᱤᱫᱤᱧᱟ, ᱯᱷᱤᱨ ᱠᱷᱩᱜ ᱠᱚ ᱚᱰᱚᱠ ᱮᱱᱟ, ᱠᱷᱩᱜ ᱚᱱᱟ ᱠᱚ ᱪᱟᱵᱟᱭᱮᱱᱟ ᱡᱚᱛᱚᱱᱟᱜ ᱦᱮᱸ ᱥᱮ᱾ ᱟᱨ ᱱᱤᱛᱚᱜ ᱫᱚ ᱦᱟᱸᱜ ᱠᱷᱟᱹᱞᱤ ᱠᱷᱩᱜ ᱜᱮ ᱦᱟᱸᱜ ᱢᱮᱱᱟᱜᱼᱟ, ᱚᱱᱟ ᱛᱤᱥ ᱱᱟᱜ ᱪᱟᱵᱟᱜᱼᱟ᱾ ᱛᱚ ᱮᱱᱨᱮᱦᱚᱸ ᱪᱟᱵᱟ ᱧᱚᱜ ᱠᱟᱱᱟ ᱜᱟᱲᱦᱟ, ᱚᱱᱟ ᱜᱟᱲᱦᱟ ᱤᱭᱟᱹ ᱛᱮᱜᱮ ᱦᱮᱸ ᱥᱮ᱾ ᱟᱫᱚ ᱚᱱᱮ ᱧᱤᱫᱟᱹ ᱟᱨ ᱠᱷᱩᱜ ᱠᱟᱱᱟ ᱦᱮᱸ ᱥᱮ, ᱟᱪᱠᱟ ᱛᱮᱦᱮᱧ ᱫᱚ ᱨᱟᱱ ᱦᱚᱸᱧ ᱡᱚᱢ ᱧᱚᱜ ᱠᱮᱜᱼᱟ ᱱᱟᱜ᱾ ᱨᱟᱱ ᱧᱩ ᱫᱚ ᱧᱩ ᱜᱮᱭᱟ ᱱᱟᱦᱟᱜ ᱥᱮ, ᱱᱤᱛᱚᱜ ᱜᱟᱰᱟ ᱧᱩ ᱛᱮᱜᱮ ᱠᱚᱢ ᱧᱚᱜ ᱟᱠᱟᱱ ᱛᱟᱭᱟ᱾ ᱚᱱᱟ ᱠᱟᱹᱢᱤ ᱮᱢᱟᱭ ᱥᱮ ᱟᱹᱰᱤ ᱞᱮᱴ ᱛᱮ ᱦᱮᱸ ᱥᱮ, ᱮᱱᱠᱷᱟᱱ ᱪᱟᱵᱟᱜᱼᱟ ᱥᱮ᱾ ᱨᱟᱱ ᱛᱮᱢᱟ ᱥᱟᱨᱩᱱᱤ ᱪᱤᱠᱟᱹᱜᱼᱟ ᱚᱱᱟ᱾ ᱱᱤᱛᱚᱜ ᱩᱢ ᱦᱩᱭᱩᱜ ᱠᱟᱱᱟ᱾ ᱪᱚᱞᱚ, ᱪᱟᱵᱟ ᱠᱮᱫ, ᱪᱚᱞᱚ, ᱪᱚᱞᱚ, ᱪᱚᱞᱚ᱾ ᱪᱚᱞᱚ, ᱵᱟᱭ᱾ ᱪᱚᱞᱚ, ᱪᱚᱞᱚ, हम नहाएंगे। ᱟᱨ ᱵᱟᱠᱷᱟᱱ ᱫᱟᱜ ᱦᱤᱡᱩᱜ ᱠᱟᱱᱟ, ᱨᱤᱢᱤᱞ ᱟᱠᱟᱫ ᱪᱮᱫ ᱞᱮᱠᱟ? ᱟᱨ ᱧᱩᱨ ᱜᱮ ᱵᱟᱠᱷᱟᱱ ᱫᱚ᱾ ᱪᱚᱞᱚ᱾ ᱩᱢ ᱫᱟᱠᱟ ᱠᱚᱢ ᱡᱚᱢ ᱠᱮᱜᱼᱟ? ᱪᱚᱞᱚ, ᱩᱢ ᱠᱟᱛᱮ ᱫᱟᱠᱟ ᱡᱚᱢ ᱠᱮᱜᱼᱟ, ᱦᱮᱸ ᱥᱮ? ᱛᱮᱦᱮᱧ ᱞᱩᱜᱽᱲᱤ ᱠᱚ ᱨᱟᱠᱟᱵ ᱠᱤᱱ ᱥᱟᱯᱷᱟ ᱠᱚ, ᱩᱱᱟᱹᱜ ᱫᱤᱱ ᱵᱟᱹᱧ ᱥᱟᱯᱷᱟ ᱞᱟᱜᱼᱟ ᱛᱚ᱾ ᱟᱨ ᱩᱱᱟᱹᱜ ᱫᱤᱱ ᱢᱟ ᱟᱭᱳ ᱜᱮ ᱛᱟᱦᱮᱸ ᱥᱟᱯᱷᱟᱭᱟ, ᱟᱭᱳ ᱛᱤ ᱠᱚ ᱦᱟᱹᱥᱩᱭ ᱠᱟᱱᱟ᱾ ᱟᱨ ᱤᱧ ᱩᱢ ᱦᱩᱭᱱᱟ, ᱦᱮᱸ ᱥᱮ? ᱟᱨ ᱫᱟᱜ ᱧᱩᱨᱮᱜᱼᱟᱭ, ᱥᱚᱠᱛᱚ ᱧᱩᱨ ᱠᱩᱧ ᱡᱚᱠᱷᱚᱡ ᱩᱢ ᱮᱱᱟ, ᱟᱞᱮ ᱫᱚ ᱯᱩᱥᱩᱨ ᱯᱩᱥᱩᱨ ᱧᱩᱨᱮᱜᱼᱟᱭ, ᱮᱠᱫᱚᱢ ᱢᱤᱫᱴᱤᱡ ᱵᱟᱨᱭᱟ ᱧᱩᱨᱮᱜᱼᱟᱭ᱾ ᱟᱨ ᱞᱩᱜᱽᱲᱤ ᱵᱟᱹᱧ ᱛᱟᱥᱮ ᱟᱠᱟᱱ, ᱱᱚᱜᱼᱚᱭ ᱵᱟᱹᱧ ᱥᱟᱯᱷᱟ ᱟᱠᱟᱫ᱾ ᱚᱱᱟ ᱥᱟᱨᱟᱯ ᱤᱧ ᱡᱚᱵᱮ ᱠᱟᱛᱮ ᱛᱟᱥᱮ, ᱟᱨ ᱱᱚᱜᱼᱚᱭ ᱪᱮᱫ ᱞᱮᱠᱟ ᱫᱟᱜ ᱯᱮᱨᱮᱡ ᱠᱟᱱᱟ ᱱᱤᱛᱚᱜ᱾ ᱯᱩᱨᱟᱹ ᱫᱟᱜ ᱯᱮᱨᱮᱡ ᱠᱟᱱᱟ ᱱᱤᱛᱚᱜ᱾ ᱯᱩᱨᱟᱹ ᱫᱟᱜ ᱯᱮᱨᱮᱡ ᱠᱟᱱᱟ᱾ ᱟᱨ ᱫᱚᱢᱮ ᱥᱚᱠᱛᱚ ᱧᱩᱨ ᱠᱮᱫ ᱠᱷᱟᱹᱞᱤ᱾ ᱢᱤᱫ ᱫᱷᱟᱣ ᱫᱚ ᱯᱩᱨᱟᱹ ᱥᱚᱨ ᱥᱚᱨ ᱧᱩᱨ ᱩᱛᱟᱹᱨ ᱜᱚᱫ ᱠᱮᱫ᱾ ᱱᱤᱛᱚᱜ ᱠᱟᱹᱴᱤᱡ ᱠᱟᱹᱴᱤᱡ ᱵᱩᱞᱩᱝ ᱞᱮᱠᱟ ᱧᱩᱨᱮᱜᱼᱟ ᱥᱮ, ᱫᱚᱢᱮ ᱪᱟᱵᱟ ᱦᱚᱪᱚᱜᱼᱟ, ᱞᱩᱜᱽᱲᱤ ᱥᱟᱯᱷᱟ᱾ ᱟᱨ ᱫᱟᱠᱟ ᱡᱚᱢ ᱟᱹᱲᱤᱥ ᱛᱚ ᱨᱮᱸᱜᱮᱡ ᱤᱧ ᱠᱟᱱᱟ᱾ 1:30 ᱥᱟᱰᱮᱭᱮᱱᱟ ᱱᱤᱛᱚᱜ᱾ ᱟᱨ ᱩᱱᱟᱹᱜ ᱫᱤᱱ ᱵᱟᱹᱧ ᱩᱢ ᱟᱠᱟᱱᱟ ᱥᱮ, ᱮᱱᱠᱷᱟᱱ ᱵᱮᱥ ᱵᱟᱭ ᱵᱩᱡᱷᱟᱹᱜ ᱠᱟᱱᱟ᱾ ᱛᱮᱦᱮᱧ ᱫᱚ ᱥᱤᱛᱩᱝ ᱧᱚᱜ ᱞᱟᱜᱼᱟᱭ ᱥᱮ ᱦᱟᱞᱠᱟ, ᱠᱟᱹᱢᱤ ᱪᱚᱨᱚᱠ ᱥᱤᱛᱩᱝ ᱞᱟᱜᱼᱟᱭ, ᱛᱮᱦᱮᱧ ᱫᱚ ᱯᱩᱨᱟᱹ ᱵᱚᱦᱚᱜ ᱠᱚ ᱥᱟᱯᱷᱟ ᱠᱟᱛᱮ ᱩᱢ ᱦᱩᱭᱩᱜᱼᱟ᱾ ᱟᱨ ᱱᱚᱜᱼᱚᱭ ᱟᱨᱚ ᱫᱟᱜ ᱧᱩᱨ ᱠᱮᱫ ᱜᱮᱭᱟ᱾ ᱪᱚᱞᱚ ᱱᱤᱛᱚᱜ ᱟᱨ ᱠᱟᱹᱴᱤᱡ ᱪᱩᱞᱩᱝ ᱱᱚᱜᱼᱚᱭ ᱧᱩᱨᱮᱫ ᱠᱟᱱᱟ, ᱱᱚᱣᱟ ᱤᱭᱟᱹ ᱦᱚᱪᱚ, ᱥᱟᱯᱷᱟ ᱦᱩᱭᱩᱜᱼᱟ ᱥᱮ᱾ ᱟᱨ ᱱᱩᱠᱤᱱ ᱱᱩᱠᱤᱱ ᱧᱮᱞ ᱠᱤᱱ, ᱤᱧ ᱫᱚ ᱩᱢ ᱠᱟᱛᱮ ᱱᱩᱠᱤᱱ ᱠᱷᱮᱞ ᱠᱟᱱᱟ ᱠᱤᱱ, ᱯᱟᱲᱦᱟᱣ ᱵᱟᱹᱜᱤᱭᱟᱛᱮ ᱫᱚ ᱵᱟᱝ ᱜᱮ, ᱠᱷᱮᱞᱳᱭᱮᱫ ᱟᱹᱠᱤᱱ᱾ ᱪᱮᱫᱟᱜ ᱵᱟᱹᱞᱤᱧ ᱯᱟᱲᱦᱟᱜ ᱠᱟᱱᱟ? ᱚᱱᱟ ᱠᱚᱯᱤ ᱠᱤᱱ ᱛᱟᱥᱮ ᱟᱠᱟᱫ᱾ ᱦᱮᱸ, ᱯᱟᱲᱦᱟᱜ ᱠᱟᱱᱟ᱾ ᱚᱱᱮ ᱯᱟᱲᱦᱟᱜ ᱠᱟᱱᱟ᱾ ᱚᱱᱮ, ᱚᱱᱮ, ᱚᱱᱮ ᱯᱮᱨᱮᱡ᱾ ᱦᱳᱭ᱾ ᱠᱷᱮᱞᱳ᱾ ᱟᱨ ᱱᱚᱜᱼᱚᱭ ᱴᱟᱭᱤᱢ ᱧᱮᱞ ᱫᱟᱲᱮᱭᱟᱜ ᱠᱟᱱᱟ ᱯᱮ᱾ ᱤᱧ ᱫᱚ ᱯᱷᱤᱨ ᱥᱮ ᱨᱤᱯᱮᱭᱟᱨᱤᱝ ᱟᱹᱧ᱾ 2:20 ᱦᱩᱭᱩᱜ ᱠᱟᱱᱟ᱾ ᱰᱨᱚᱭᱤᱝ ᱵᱮᱱᱟᱣ ᱦᱩᱭᱩᱜᱼᱟ᱾ ᱫᱟᱠᱟ ᱡᱚᱢ᱾ ᱟᱪᱪᱷᱟ, ᱱᱤᱛᱚᱜ ᱤᱧᱟᱹᱜ ᱠᱮᱢᱮᱨᱟ ᱧᱮᱞ ᱠᱟᱛᱮ ड्राइंग बनाने के लिए। ᱪᱤᱠᱟᱹ ᱤᱧ ᱠᱚᱯᱤ ᱚᱰᱚᱠ ᱥᱟᱱᱟᱧ ᱢᱟ ᱫᱚ ᱥᱟᱢᱴᱟᱣ ᱟᱹᱧ᱾ ᱟᱨ ᱱᱩᱭ ᱦᱟᱴ ᱠᱚᱫᱚ ᱪᱷᱩᱴᱟᱹᱣ ᱜᱚᱫ ᱮᱱᱟᱭ᱾ ᱤᱧ ᱥᱟᱢᱴᱟᱣ ᱟᱹᱧ᱾ ᱟᱨ ᱢᱤᱫ ᱫᱷᱟᱣ ᱤᱭᱟᱹ᱾ ᱥᱟᱢᱴᱟᱣ ᱤᱧ᱾ ᱠᱮᱢᱮᱨᱟ ᱠᱤᱱ ᱧᱮᱞ ᱠᱷᱟᱱ ᱟᱯᱱᱟ ᱟᱯᱱᱤ ᱠᱤᱱ ᱪᱷᱩᱴᱟᱹᱣ ᱜᱚᱫ ᱮᱱᱟ᱾ ᱵᱚᱞᱮ ᱪᱟᱹᱞᱩ ᱜᱮᱭᱟ ᱠᱤᱱ ᱱᱩᱠᱤᱱ᱾ ᱧᱮᱞ ᱠᱟᱱᱟ ᱞᱟᱹᱜᱤᱫ᱾ ᱦᱮᱸ᱾ ᱪᱤᱠᱟᱹᱭ ᱵᱟᱝ? ᱪᱤᱠᱟᱹᱭ ᱵᱟᱝ? ᱤᱵᱷᱤᱱᱤᱝ ᱴᱟᱭᱤᱢ ᱱᱚᱛᱮ ᱞᱤᱧ ᱦᱮᱡ ᱟᱠᱟᱱᱟ ᱥᱮ, ᱟᱨ ᱱᱤᱛᱚᱜ ᱪᱟᱸᱫᱚ ᱦᱟᱹᱥᱩᱨ ᱮᱱᱟ, 6ᱴᱟ ᱥᱟᱰᱮ ᱠᱟᱱᱟ᱾ ᱟᱨ ᱤᱧ ᱫᱟᱠᱟ ᱠᱚ ᱡᱚᱢ ᱯᱚᱨᱮ ᱩᱥᱠᱮ ᱵᱟᱫ ᱵᱷᱤᱰᱤᱭᱳ ᱵᱟᱹᱧ ᱫᱟᱲᱮᱭᱟᱜ ᱠᱟᱱᱟ ᱥᱮ, ᱪᱮᱫ ᱠᱚᱧ ᱪᱤᱠᱟᱹᱭᱟ, ᱠᱟᱹᱢᱤ ᱜᱮ ᱛᱟᱦᱮᱸᱜᱼᱟ᱾ ᱱᱩᱭ ᱛᱤᱱᱟᱹᱜ ᱴᱷᱩ ᱰᱨᱮᱥ ᱪᱮᱧᱡᱽ ᱟᱠᱟᱱᱟ, ᱱᱤᱛᱚᱜ ᱥᱮᱠᱮᱱᱰ ᱰᱨᱮᱥ ᱮ ᱪᱮᱧᱡᱽ ᱟᱠᱟᱱᱟ᱾ ᱪᱮᱫ ᱞᱟᱹᱜᱤᱫ ᱪᱮᱧᱡᱽ ᱟᱠᱟᱱᱟ ᱟᱡ ᱵᱟᱲᱟᱭ, ᱤᱧ ᱫᱚ ᱵᱟᱹᱧ ᱵᱟᱲᱟᱭᱟ᱾ ᱥᱩᱥᱩ ᱯᱚᱴᱚᱢ ᱠᱮ᱾ ᱦᱳᱭ, ᱚᱱᱟ ᱞᱟᱹᱜᱤᱫ ᱪᱮᱧᱡᱽ ᱟᱠᱟᱫ ᱥᱮ᱾ ᱫᱤᱱᱴᱟ ᱨᱮ ᱫᱚ ᱡᱳᱲᱟ ᱰᱨᱮᱥ ᱦᱚᱨᱚᱜ ᱠᱟᱛᱮ᱾ ᱟᱨ ᱱᱤᱛᱚᱜ ᱫᱚ ᱫᱷᱟᱹᱨᱩᱱ ᱟᱠᱟᱱ, ᱱᱚᱜᱼᱚᱭ ᱱᱚᱛᱮ ᱠᱚᱫᱚ ᱨᱚᱦᱚᱲ ᱪᱟᱵᱟᱭᱮᱱᱟ ᱱᱤᱛᱚᱜ ᱫᱚ᱾ ᱪᱚᱞᱚ ᱱᱤᱛᱚᱜ ᱱᱟᱦᱟᱜ ᱫᱟᱠᱟ ᱠᱚ ᱪᱚᱸᱫᱟ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱠᱚᱫᱚ ᱱᱟᱦᱟᱜ ᱱᱤᱝᱠᱟᱹ ᱜᱮ ᱛᱟᱦᱮᱸ ᱠᱟᱱᱟ᱾ ᱟᱨ ᱱᱤᱛᱚᱜ ᱦᱚᱸ ᱨᱤᱢᱤᱞ ᱟᱠᱟᱫᱼᱟᱭ᱾ जय हनुमान ज्ञान गुण सागर, जय पवन लोक उजागर। ᱟᱨ ᱨᱚᱵᱚᱲ ᱛᱤᱧ ᱫᱚ ᱵᱟᱠᱚ ᱦᱟᱹᱨ ᱟᱠᱟᱫᱼᱟ, ᱡᱚᱛᱚ ᱞᱩᱜᱽᱲᱤ ᱛᱤᱧ ᱠᱚ ᱤᱫᱤ ᱠᱟᱜᱼᱟ, ᱨᱚᱵᱚᱲ ᱫᱚ ᱵᱟᱠᱚ ᱦᱟᱹᱨ ᱟᱠᱟᱫᱼᱟ᱾ ᱵᱟᱠᱚ ᱤᱫᱤ ᱟᱠᱟᱫᱼᱟ᱾ ᱟᱨ ᱱᱤᱛᱚᱜ ᱦᱚᱸ ᱟᱹᱭᱩᱵ ᱞᱮᱠᱟ ᱫᱚ ᱵᱟᱝ ᱵᱩᱡᱷᱟᱹᱜᱼᱟ, ᱞᱮᱠᱤᱱ ᱚᱱᱮ ᱨᱤᱢᱤᱞ ᱮ ᱥᱚᱱᱟ ᱟᱨ ᱱᱚᱰᱮ ᱢᱩᱡ ᱛᱤᱱᱟᱹᱜ ᱥᱚᱠᱛᱚ ᱢᱮᱱᱟᱜ ᱠᱚ, ᱵᱟᱠᱚ ᱧᱮᱞᱚᱜ ᱠᱟᱱᱟ, ᱫᱚᱢᱮ ᱥᱚᱠᱛᱚ᱾ ᱱᱚᱰᱮ ᱦᱚᱸ ᱢᱩᱡ ᱛᱟᱦᱮᱸ ᱞᱮᱱᱟ ᱠᱚ᱾ ᱟᱨ ᱞᱩᱜᱽᱲᱤ ᱛᱟᱥᱟ ᱵᱟᱭ ᱜᱟᱱᱚᱜ ᱠᱟᱱᱟ᱾ ᱟᱨ ᱟᱹᱰᱤ ᱪᱮᱦᱨᱟ ᱵᱩᱡᱷᱟᱹᱜᱼᱟ ᱱᱤᱛᱚᱜ᱾ ᱫᱟᱜ ᱞᱮᱠᱟ ᱠᱚ ᱥᱮᱱᱚᱜ ᱠᱟᱱᱟ ᱠᱚ, ᱩᱰᱟᱹᱣ ᱜᱚᱫᱚᱜ ᱥᱮ ᱚᱠᱟ ᱥᱮᱫ ᱪᱚ᱾ ᱟᱨ ᱱᱚᱜᱼᱚ ᱱᱚᱛᱮ ᱨᱮ ᱚᱱᱟ ᱯᱩᱸᱰᱟᱜ ᱵᱟᱦᱟ ᱢᱮᱱᱟᱜ, ᱧᱮᱞᱚᱜ ᱠᱟᱱᱟ ᱥᱮ ᱵᱟᱝ? ᱱᱤᱛᱚᱜ ᱟᱹᱰᱤ ᱪᱮᱦᱨᱟ ᱧᱮᱞᱚᱜᱼᱟ᱾ ᱛᱚ ᱫᱮᱠᱷᱟᱭ ᱱᱟᱜ ᱱᱚᱰᱮ ᱠᱷᱚᱱ᱾ ᱟᱹᱰᱤ ᱪᱮᱦᱨᱟ ᱱᱚᱰᱮ ᱠᱷᱚᱱ᱾ ᱚᱠᱟ ᱵᱟᱦᱟ? ᱟᱨ ᱩᱱᱤ ᱚᱠᱟ ᱨᱮ ᱪᱚ ᱚᱸᱰᱮ ᱠᱤᱱ ᱫᱮᱡᱚᱜᱼᱟ, ᱚᱱᱟ ᱵᱚᱨᱟ ᱨᱮᱠᱤᱱ ᱫᱮᱡᱚᱜᱼᱟ, ᱚᱱᱟ ᱦᱩᱡᱩᱲ ᱪᱟᱵᱟᱭᱮᱫᱼᱟ ᱠᱤᱱ ᱵᱚᱨᱟ ᱜᱮ᱾ ᱟᱨ ᱵᱟᱥ ᱦᱟᱞᱠᱟ ᱯᱷᱩᱞᱠᱟ ᱵᱞᱚᱜᱤᱝ ᱠᱚᱨᱟᱣ ᱞᱮᱫ ᱛᱟᱦᱮᱸ᱾ ᱵᱟᱯᱮ ᱧᱮᱞᱟ ᱥᱮ ᱮᱱᱠᱷᱟᱱ ᱫᱚ ᱵᱟᱥ ᱱᱚᱨᱢᱟᱞᱤ ᱵᱟᱞᱮ ᱵᱚᱱᱫ ᱠᱟᱜᱼᱟ ᱞᱮ᱾ ᱵᱟᱞᱮ ᱵᱮᱱᱟᱣ ᱵᱟᱲᱟᱭᱟ᱾ ᱟᱨ ᱪᱮᱫ ᱦᱚᱸ ᱟᱞᱮ ᱫᱚ ᱵᱟᱥ ᱱᱚᱝᱠᱟ ᱱᱚᱨᱢᱟᱞᱤ ᱜᱮ ᱠᱚᱨᱟᱣ ᱞᱮ, ᱵᱟᱥ ᱨᱤᱭᱮᱞ ᱞᱟᱭᱤᱯᱷ ᱟᱨ ᱪᱮᱫ ᱦᱚᱸ ᱵᱟᱝ᱾ ᱡᱟᱦᱟᱸ ᱚᱲᱟᱜ ᱨᱮ ᱦᱩᱭᱩᱜᱼᱟ, ᱪᱮᱫ ᱪᱤᱠᱟᱹᱭᱟᱞᱮ, ᱚᱠᱟ ᱪᱟᱞᱟᱜ, ᱵᱮᱥᱤ ᱵᱟᱦᱨᱮ ᱠᱚᱢᱟ ᱵᱟᱞᱮ ᱚᱰᱚᱠ ᱵᱟᱲᱟᱜᱼᱟ ᱥᱮ, ᱚᱱᱠᱟ ᱚᱲᱟᱜ ᱨᱮᱜᱮ ᱛᱟᱦᱮᱱᱟᱞᱮ᱾ ᱟᱹᱰᱤ ᱠᱚᱢ ᱡᱟᱦᱟᱸ ᱛᱤᱥ ᱠᱚᱨᱮ, ᱡᱟᱦᱟᱸ ᱛᱤᱥ ᱠᱚᱨᱮ ᱜᱮ ᱡᱮᱭᱥᱮ ᱡᱟᱦᱟᱸ ᱥᱮᱫ ᱪᱟᱞᱟᱜ ᱦᱩᱭᱩᱜᱼᱟ, ᱟᱨ ᱵᱟᱠᱷᱟᱱ ᱫᱚ ᱱᱚᱝᱠᱟᱱᱟᱜ ᱜᱮ ᱤᱭᱟᱹ ᱵᱟᱞᱮ ᱥᱳ ᱵᱟᱲᱟᱭᱟᱞᱮ, ᱫᱮᱠᱷᱟᱣ ᱵᱟᱲᱟᱭᱟᱞᱮ ᱪᱮ ᱵᱞᱚᱜᱤᱝ ᱠᱚᱨᱟᱣ ᱵᱟᱲᱟᱭᱟᱞᱮ ᱟᱨ ᱵᱮᱥ ᱵᱩᱡᱷᱟᱹᱣ ᱞᱮ ᱚᱱᱟ ᱞᱟᱹᱜᱤᱫ᱾ ᱟᱨ ᱟᱭᱳ ᱞᱟᱛᱟᱨ ᱨᱮ ᱢᱮᱱᱟᱜ, ᱩᱱᱤ ᱱᱟᱹᱠᱤᱡᱚᱜ ᱠᱟᱱᱟ᱾ ᱟᱨ ᱤᱧ ᱪᱟᱞᱟᱜ ᱠᱟᱹᱱᱟᱹᱧ ᱵᱟᱞᱠᱚᱱᱤ᱾ ᱟᱨ ᱤᱧ ᱢᱟ ᱵᱟᱹᱧ ᱱᱟᱹᱠᱤᱡ ᱟᱠᱟᱫ ᱛᱟᱦᱮᱸ, ᱤᱧ ᱩᱭᱦᱟᱹᱨ ᱞᱮᱧ ᱯᱷᱳᱴᱳ ᱥᱩᱴ ᱠᱚᱨᱟᱣ ᱤᱧ ᱛᱮ ᱞᱤᱯᱤᱥᱴᱤᱠ ᱠᱚ ᱞᱟᱜᱟᱣ ᱞᱮᱧ, ᱵᱟᱭ ᱧᱮᱞᱚᱜ ᱠᱟᱱᱟ᱾ ᱟᱨ ᱴᱷᱤᱠ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱᱟ᱾ ᱟᱨ ᱠᱩᱥᱤ ᱠᱷᱟᱱ ᱫᱚ ᱞᱟᱭᱤᱠ ᱧᱚᱜ ᱠᱟᱜ ᱯᱮ ᱛᱟᱦᱞᱮ᱾ ᱵᱟᱥ ᱱᱤᱱᱟᱹᱜ ᱜᱮ᱾ ᱟᱨ ᱵᱷᱤᱰᱤᱭᱳ ᱠᱚ ᱞᱟᱹᱜᱤᱫ ᱠᱚᱢᱮᱱᱴ ᱯᱮ ᱱᱟᱦᱟᱜ᱾ ᱟᱨ ᱵᱷᱤᱰᱤᱭᱳ ᱠᱚ ᱛᱟᱦᱞᱮ ᱠᱟᱹᱴᱤᱡ ᱧᱮᱞ ᱧᱚᱜ ᱯᱮ᱾ ᱟᱨ ᱯᱩᱨᱟᱹ ᱫᱷᱩᱸᱫᱽᱞᱟᱹ ᱜᱮ ᱧᱮᱞᱚᱜ ᱠᱟᱱᱟ᱾ ᱟᱭᱳ ᱵᱟᱝ ᱦᱤᱲᱤᱧ ᱟᱠᱟᱫ ᱞᱮ᱾ ᱪᱚᱞᱚ, ᱚᱪᱚᱜ ᱠᱮᱜᱼᱟᱢ? ᱪᱚᱞᱚ, ᱪᱚᱞᱚ᱾ ᱟᱨ ᱱᱚᱛᱮ ᱫᱚ ᱧᱩᱛ ᱜᱮᱭᱟ᱾ ᱱᱚᱰᱮ ᱫᱚᱞᱮ ᱥᱤᱧ ᱛᱟᱨᱟ ᱠᱟᱱᱟ ᱥᱮ? ᱴᱤᱠᱤᱱ, ᱴᱤᱠᱤᱱ᱾ दीदी क्या वहाँ? ᱵᱟᱞᱠᱚᱱᱤ ᱵᱚᱱ ᱧᱮᱞ ᱧᱚᱜᱟ ᱪᱮᱫ ᱞᱮᱠᱟ ᱧᱮᱞᱚᱜ ᱠᱟᱱᱟ᱾ ये दे, देखिए इसको। ᱟᱨ ᱱᱩᱭ ᱵᱟᱞᱠᱚᱱᱤ ᱨᱮ ᱪᱤᱠᱟᱹᱭᱮᱫᱼᱟ? ᱚᱸᱰᱮ ᱚᱢᱟᱜ ᱟᱠᱟᱱᱟᱭ᱾ ᱟᱨ ᱱᱚᱰᱮ ᱠᱷᱚᱡ ᱪᱟᱸᱫᱚ ᱟᱹᱰᱤ ᱪᱮᱦᱨᱟ ᱧᱮᱞᱚᱜ ᱠᱟᱱᱟ᱾ ᱪᱟᱸᱫᱚ ᱟᱹᱰᱤ ᱪᱮᱦᱨᱟ ᱧᱮᱞᱚᱜᱼᱟ ᱱᱚᱰᱮ ᱠᱷᱚᱡ᱾ चलो, हिलना मत, नहीं तो दिया हो जाएगा। ᱦᱮᱸ, ᱞᱟᱛᱟᱨ ᱨᱮ ᱪᱟᱸᱫᱚ ᱢᱮᱱᱟᱭᱟ ᱥᱮ? ᱥᱮ ᱪᱮᱛᱟᱱ ᱨᱮ ᱪᱟᱸᱫᱚ ᱢᱮᱱᱟᱭᱟ? ᱪᱮᱛᱟᱱ ᱨᱮ᱾ ᱦᱮᱸ? ᱪᱮᱛᱟᱱ ᱨᱮ, ᱚᱱᱟ᱾ ᱟᱨ ᱞᱟᱛᱟᱨ ᱨᱮᱢ ᱩᱫᱩᱜᱮᱫ ᱫᱚ? ᱦᱮᱸ? ᱞᱟᱛᱟᱨ ᱨᱮᱢ ᱩᱫᱩᱜᱮᱫ ᱛᱚᱵᱮ ᱫᱚ? ᱟᱨ ᱱᱩᱠᱩ ᱵᱟᱞᱠᱚᱱᱤ ᱠᱷᱚᱱ ᱱᱟᱡᱟᱨᱟᱢ ᱠᱚᱭᱚᱜᱟ, ᱱᱚᱸᱰᱮ ᱠᱷᱚᱱ ᱟᱹᱰᱤ ᱪᱮᱦᱨᱟ ᱧᱮᱞᱚᱜᱼᱟ ᱱᱟᱡᱟᱨᱟ ᱯᱩᱨᱟᱹ᱾ ᱧᱮᱞᱚᱜ ᱯᱮ ᱪᱟᱨᱚ ᱫᱷᱟᱨ᱾ ᱮᱭ, ᱪᱚᱞᱚ, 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 ᱪᱚᱞᱚ᱾ ᱫᱮᱡᱚᱜ ᱠᱟᱱᱟᱭ ᱩᱱᱤ᱾ ᱯᱩᱨᱟᱹ ᱪᱮᱦᱨᱟ ᱱᱚᱸᱰᱮ ᱠᱷᱚᱱ ᱧᱮᱞᱚᱜᱼᱟ ᱱᱟᱡᱟᱨᱟ ᱪᱟᱨᱚ ᱫᱷᱟᱨ᱾ वो तेरा नजारा। यहाँ से भी चांद दिखाई देता। अभी कोई भी चिड़िया का आवाज नहीं देगा। चलो, हम जा रहे हैं। ᱫᱩ ᱥᱤᱧ ᱛᱟᱹᱵᱤᱱ ᱛᱟᱹᱞᱤᱧ ᱫᱩ ᱛᱟᱦᱮᱱ ᱢᱮ᱾ ᱥᱤᱧ ᱛᱟᱹᱵᱤᱱ ᱛᱟᱹᱞᱤᱧ᱾